ᱠᱚᱜᱮ ᱡᱚᱦᱟᱨ᱾ ᱤᱧ ᱢᱟᱭᱱᱩ ᱴᱩᱰᱩ, ᱟᱭᱳ ᱟᱲᱟᱝ ᱨᱤᱱᱤᱡ ᱯᱷᱟᱣᱩᱱᱰᱟᱨ᱾ ᱟᱞᱮ ᱫᱚ ᱵᱤᱥᱟᱠᱷᱟᱯᱟᱴᱱᱟᱢ ᱨᱮᱞᱮ ᱛᱟᱦᱮᱱ ᱠᱟᱱᱟ ᱟᱨ ᱛᱮᱦᱮᱧ ᱵᱤᱥᱟᱠᱷᱟᱯᱟᱴᱱᱟᱢ ᱨᱮᱱᱟᱜ ᱜᱮ ᱢᱤᱫ ᱡᱟᱭᱜᱟ ᱞᱮ ᱦᱮᱡ ᱟᱠᱟᱱᱟ᱾ ᱱᱚᱣᱟ ᱫᱚᱠᱚ ᱢᱮᱛᱟᱜ ᱠᱟᱱᱟ ᱛᱟᱰᱤᱯᱩᱰᱤ ᱰᱮᱢ᱾ ᱫᱮᱞᱟ ᱛᱚᱵᱮ ᱢᱤᱫ ᱥᱟᱸᱜᱷᱟᱨ ᱥᱟᱶᱦᱮᱫ ᱨᱮᱱᱟᱜ ᱥᱟᱛᱟᱢ ᱞᱮᱠᱟᱛᱮ ᱥᱟᱱᱟᱢ ᱠᱚᱛᱮ ᱜᱮ ᱛᱟᱰᱤᱯᱩᱰᱤ ᱰᱮᱢ ᱵᱚᱱ ᱧᱮᱞ ᱥᱟᱸᱜᱮᱭᱟ᱾ ᱱᱚᱜᱼᱚᱭ ᱛᱟᱰᱤᱯᱩᱰᱤ ᱰᱮᱢ ᱥᱮ ᱵᱟᱸᱫᱷ ᱢᱮᱱ ᱞᱮᱠᱷᱟᱱ ᱫᱚ ᱟᱹᱰᱤ ᱜᱮ ᱡᱤᱣᱤ ᱡᱤᱭᱟᱹᱲ ᱟᱹᱭᱠᱟᱹᱣ ᱜᱚᱫᱚᱜᱼᱟ, ᱪᱮᱫᱟᱜ ᱥᱮ ᱱᱚᱣᱟ ᱫᱚ ᱫᱟᱜ ᱨᱮᱱᱟᱜ ᱵᱟᱸᱫᱤ ᱠᱟᱱᱟ᱾ ᱡᱟᱦᱟᱸ ᱞᱮᱠᱟ ᱡᱤᱣᱤ ᱫᱚ ᱞᱟᱹᱜᱤᱫ ᱛᱮ ᱛᱟᱭᱚᱢ ᱢᱟᱲᱟᱝ ᱵᱚᱱ ᱵᱮᱵᱷᱟᱨ ᱫᱟᱲᱮᱭᱟᱜ ᱢᱟ, ᱚᱱᱟ ᱠᱷᱟᱹᱛᱤᱨ ᱦᱩᱲᱩ ᱪᱟᱣᱞᱮ ᱵᱚᱱ ᱵᱟᱸᱫᱤ ᱫᱚᱦᱚᱭᱟ, ᱚᱱᱠᱟ ᱜᱮ ᱡᱤᱣᱤ ᱛᱟᱦᱮᱱ ᱞᱟᱹᱜᱤᱫ ᱜᱮ ᱢᱟᱹᱱᱢᱤ ᱫᱟᱜ ᱦᱚᱸᱭ ᱛᱚᱞ ᱫᱚᱦᱚᱭᱟ ᱥᱮᱭ ᱵᱟᱸᱫᱤ ᱫᱚᱦᱚᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱫᱟᱜ ᱫᱷᱟᱨᱮ ᱫᱷᱟᱨᱮ ᱛᱮ ᱱᱩᱱᱟᱹᱝ ᱵᱩᱨᱩ ᱰᱷᱟᱞ ᱟᱹᱪᱩᱨ ᱟᱠᱟᱱᱟ ᱟᱨ ᱚᱱᱟ ᱛᱟᱞᱟᱨᱮ ᱱᱚᱣᱟ ᱫᱟᱜ ᱫᱚ ᱞᱮᱞᱮᱝ ᱜᱮ ᱫᱟᱨᱟ ᱦᱟᱨᱟ, ᱦᱮᱸᱫᱮ ᱞᱤᱞ ᱦᱟᱹᱨᱭᱟᱹᱲ ᱜᱮ ᱪᱷᱤᱞᱠᱟᱹ ᱪᱷᱤᱞᱠᱤ᱾ ᱢᱟᱹᱱᱢᱤᱭᱟᱜ ᱵᱩᱫᱷᱤ ᱦᱚᱸ ᱛᱤᱱᱟᱹᱝ ᱦᱟᱦᱟᱲᱟ ᱜᱮᱭᱟ᱾ ᱥᱩᱨ ᱥᱩᱯᱩᱨ ᱱᱩᱱᱟᱹᱝ ᱵᱩᱨᱩ ᱜᱟᱛᱮ ᱯᱟᱱᱛᱮ ᱢᱮᱱᱟᱜ ᱧᱮᱞᱛᱮ, ᱚᱱᱟ ᱠᱚ ᱟᱲᱮ ᱦᱚᱛᱮᱛᱮ ᱛᱤ ᱛᱤ ᱥᱟᱯᱟᱵ ᱚᱪᱚ ᱞᱮᱠᱷᱟᱱ ᱢᱤᱫ ᱫᱟᱲᱮ ᱜᱮ ᱜᱷᱮᱨᱟᱣ ᱮᱥᱮᱫᱚᱜᱼᱟ ᱥᱮ ᱟᱯᱱᱟᱨᱟᱜ ᱟᱹᱛ ᱨᱮ ᱛᱟᱦᱮᱱᱟ ᱢᱮᱱᱛᱮ ᱢᱟᱹᱱᱢᱤ ᱜᱮ ᱩᱭᱦᱟᱹᱨ ᱫᱟᱲᱮᱭᱟᱜᱼᱟ᱾ ᱫᱟᱜ ᱨᱮᱱᱟᱜ ᱫᱚᱥᱟᱨ ᱧᱩᱛᱩᱢ ᱫᱚ ᱡᱤᱭᱚᱱ᱾ ᱫᱟᱜ ᱵᱟᱝᱠᱷᱟᱱ ᱢᱟᱱᱣᱟ ᱡᱟᱱᱣᱟ ᱠᱚᱣᱟᱜ ᱡᱤᱭᱚᱱ ᱫᱚ ᱩᱡᱟᱹᱲ ᱜᱮᱭᱟ᱾ ᱱᱚᱣᱟ ᱫᱷᱟᱹᱨᱛᱤ ᱯᱩᱨᱤ ᱨᱮ ᱡᱤᱣᱤᱫᱚᱜ ᱞᱟᱹᱜᱤᱫ ᱛᱮ ᱢᱟᱹᱱᱢᱤ ᱥᱮᱨᱢᱟ ᱡᱟᱹᱲᱤ ᱪᱮᱛᱟᱱ ᱨᱮ ᱞᱟᱫᱮ ᱛᱟᱦᱮᱱᱟ᱾ ᱥᱮᱨᱢᱟ ᱡᱟᱹᱲᱤ ᱵᱟᱹᱱᱩᱜ ᱠᱷᱟᱱ ᱫᱷᱟᱹᱨᱛᱤ ᱚᱛ ᱠᱷᱚᱱ ᱦᱚᱸ ᱫᱟᱜ ᱫᱚ ᱚᱰᱚᱠᱚᱜᱼᱟ ᱪᱤᱠᱟᱹᱛᱮ? ᱤᱠᱷᱟᱹᱱ ᱥᱮᱨᱢᱟ ᱡᱟᱹᱲᱤ ᱡᱩᱫᱤ ᱩᱥᱟᱹᱫᱼᱟ, ᱢᱟᱹᱱᱢᱤ ᱫᱟᱜ ᱮ ᱧᱟᱢᱟ ᱚᱠᱟᱨᱮ? ᱚᱱᱟᱛᱮ ᱢᱟᱹᱱᱢᱤ ᱛᱟᱭᱚᱢ ᱫᱟᱨᱟᱢ ᱥᱮ ᱥᱮᱨᱢᱟ ᱡᱟᱹᱲᱤ ᱵᱟᱝ ᱨᱮ ᱵᱮᱵᱷᱟᱨ ᱡᱚᱝ ᱞᱟᱹᱜᱤᱫ ᱜᱮ ᱱᱚᱝᱠᱟ ᱫᱟᱜ ᱮ ᱛᱚᱞ ᱫᱚᱦᱚ ᱡᱚᱝᱟ᱾ ᱟᱨ ᱥᱮᱨᱢᱟ ᱡᱟᱹᱲᱤ ᱵᱟᱝ ᱨᱮ ᱫᱷᱟᱹᱨᱛᱤ ᱯᱩᱨᱤ ᱨᱮ ᱡᱤᱣᱤᱫ ᱛᱟᱦᱮᱱ ᱞᱟᱹᱜᱤᱫ ᱢᱟᱹᱱᱢᱤ ᱛᱚᱞ ᱟᱠᱟᱱ ᱫᱟᱜ ᱮ ᱵᱮᱵᱷᱟᱨ ᱡᱚᱝᱟ᱾ ᱚᱱᱠᱟᱜᱮ ᱱᱚᱣᱟ ᱛᱟᱲᱤᱯᱩᱰᱤ ᱵᱟᱸᱫᱷ ᱪᱮ ᱰᱮᱢ ᱨᱮᱱᱟᱜ ᱢᱟᱹᱱ ᱦᱚᱸ ᱟᱹᱰᱤ ᱞᱟᱯᱷᱟᱝ ᱜᱮᱭᱟ᱾ ᱱᱚᱰᱮᱱᱟᱜ ᱨᱩᱯ ᱨᱚᱝ ᱢᱚᱦᱚᱨ ᱢᱚᱱᱮ ᱢᱩᱦᱤᱛᱚᱜ ᱥᱚᱨᱚᱜᱽ ᱯᱩᱨᱤ ᱞᱮᱠᱟ᱾ ᱮᱛᱚᱢ ᱠᱚᱧᱮ ᱥᱟᱢᱟᱝ ᱯᱟᱪᱷᱮ ᱦᱟᱹᱨᱭᱟᱹᱲ ᱟᱴᱮᱫ ᱵᱩᱨᱩ, ᱡᱟᱦᱟᱸ ᱫᱚ ᱟᱡ ᱨᱤᱱ ᱜᱤᱫᱽᱨᱟᱹ ᱠᱚ ᱞᱟᱹᱜᱤᱫ ᱟᱭᱳᱼᱵᱟᱵᱟ ᱞᱮᱠᱟ ᱛᱤᱸᱜᱩ ᱟᱠᱟᱱᱟ᱾ ᱥᱮᱨᱢᱟ ᱨᱤᱢᱤᱞ ᱨᱮ ᱦᱮᱸᱫᱮ ᱞᱤᱞ ᱯᱩᱸᱰ ᱨᱟᱦᱞᱟ ᱞᱟᱸᱫᱟᱭ ᱞᱮᱠᱟ, ᱜᱟᱹᱣᱤ ᱪᱮᱫ ᱞᱮᱠᱟ ᱦᱮᱞᱠᱟ ᱵᱟᱲᱟᱭ ᱠᱟᱱᱛᱮ ᱱᱚᱣᱟ ᱵᱟᱸᱫᱷ ᱨᱮᱱᱟᱜ ᱨᱩᱯ ᱫᱚ ᱟᱨᱦᱚᱸ ᱥᱟᱡᱟᱣ ᱥᱟᱨᱮᱲ ᱟᱠᱟᱱᱟ᱾ ᱰᱮᱢ ᱨᱮᱱᱟᱜ ᱞᱟᱛᱟᱨ ᱯᱟᱦᱴᱟ ᱨᱮ ᱦᱟᱹᱞᱤ ᱦᱟᱹᱨᱭᱟᱹᱲ ᱫᱟᱨᱮ ᱱᱟᱹᱲᱤ ᱞᱟᱸᱫᱟᱭᱮᱫ ᱞᱮᱠᱟ ᱮᱱᱮᱡ ᱵᱮᱲᱟ ᱨᱮ ᱞᱩᱦᱩᱠ ᱡᱷᱤᱞᱟᱹᱯ ᱠᱟᱱ ᱞᱮᱠᱟ ᱪᱤᱞᱠᱟᱹ ᱪᱤᱞᱠᱤ, ᱦᱮᱞᱠᱟ ᱦᱮᱞᱠᱤ, ᱞᱚᱵᱽ ᱜᱮ, ᱢᱚᱱᱮ ᱢᱩᱦᱤᱛ ᱜᱮ᱾ ᱚᱱᱟ ᱫᱟᱨᱮ ᱱᱟᱹᱲᱤ ᱠᱚ ᱧᱮᱞ ᱠᱟᱛᱮ ᱱᱚᱝᱠᱟ ᱟᱹᱭᱠᱟᱹᱣ ᱜᱚᱫᱚᱜᱼᱟ ᱡᱮᱢᱚᱱ ᱛᱤᱱᱟᱹᱝ ᱨᱟᱹᱥᱠᱟᱹ ᱨᱮ ᱢᱮᱱᱟᱭᱟ᱾ ᱞᱮᱛᱟᱲ ᱜᱮ ᱥᱟᱱᱟᱢᱟᱜ ᱛᱮ ᱥᱚᱝ ᱯᱩᱨᱚᱬ ᱟᱠᱟᱱ ᱛᱩᱞᱩᱡ ᱦᱮᱸᱥᱮ ᱥᱮᱠᱮᱡ ᱨᱚᱱᱮ ᱵᱚᱱᱮ ᱥᱟᱡᱟᱣ ᱥᱟᱯᱲᱟᱣ ᱠᱟᱛᱮ ᱜᱚᱨᱚᱵ ᱥᱟᱶᱛᱮ ᱚᱰᱚᱠ ᱵᱚᱞᱚᱱ ᱠᱟᱱᱟ᱾ ᱪᱮᱫᱟᱜ ᱵᱟᱝᱢᱟ ᱟᱡ ᱞᱟᱹᱜᱤᱫ ᱡᱤᱭᱚᱱ ᱡᱤᱣᱤ ᱦᱚᱵᱚᱨ ᱠᱟᱛᱮ ᱱᱚᱣᱟ ᱵᱟᱸᱫᱽ ᱫᱚ ᱟᱡ ᱥᱩᱨ ᱨᱮ ᱛᱤᱸᱜᱩ ᱟᱠᱟᱱᱟ᱾ ᱱᱚᱝᱠᱟᱱ ᱥᱚᱨᱮᱥ ᱥᱚᱨᱚᱜᱽ ᱥᱚᱢᱟᱱ ᱨᱩᱯ ᱧᱮᱞ ᱠᱟᱛᱮ ᱢᱟᱹᱱᱢᱤ ᱫᱚ ᱱᱚᱣᱟ ᱫᱷᱟᱹᱨᱛᱤ ᱯᱩᱨᱤ ᱨᱮ ᱟᱡᱟᱜ ᱡᱤᱭᱚᱱ ᱨᱮᱱᱟᱜ ᱫᱟᱢᱮ ᱟᱹᱭᱠᱟᱹᱣ ᱧᱟᱢᱟ᱾ ᱢᱤᱫ ᱥᱚᱨᱮᱥ ᱡᱤᱭᱚᱱ, ᱢᱤᱫ ᱥᱟᱶᱛᱟᱹᱨᱤ ᱡᱟᱱᱣᱟᱨ ᱨᱩᱯ ᱨᱮ᱾ ᱥᱟᱹᱨᱤᱜᱮ ᱤᱧ ᱫᱚ ᱛᱤᱱᱟᱹᱝ ᱤᱧ ᱠᱚᱯᱟᱲᱟᱱᱟ᱾ ᱱᱚᱣᱟ ᱫᱟᱨᱟ ᱦᱟᱨᱟ ᱫᱷᱟᱹᱨᱛᱤ ᱯᱩᱨᱤ ᱨᱮ ᱡᱟᱱᱟᱢ ᱤᱧ ᱧᱟᱢ ᱟᱠᱟᱫᱼᱟ ᱟᱨ ᱤᱧᱟᱹᱜ ᱱᱚᱣᱟ ᱢᱮᱫ ᱛᱮ ᱵᱟᱝ ᱵᱤᱥᱲᱤ ᱜᱟᱱᱚᱜ ᱜᱚᱲᱦᱚᱱ ᱤᱧ ᱧᱮᱞ ᱡᱚᱝ ᱠᱟᱱᱟ᱾ ᱱᱚᱝᱠᱟᱱ ᱥᱚᱨᱮᱥ ᱨᱩᱯ ᱢᱚᱦᱚ ᱨᱮᱱᱟᱜ ᱥᱚᱱᱚᱛ ᱚᱨᱥᱚᱝ ᱛᱮᱜᱮ ᱛᱚ ᱢᱟᱹᱱᱢᱤ ᱢᱚᱱᱮ ᱨᱮ ᱵᱟᱹᱭᱥᱟᱹᱣ ᱯᱮᱨᱮᱡ ᱟᱠᱟᱱ ᱞᱚᱵᱽ ᱞᱟᱞᱚᱪ, ᱦᱤᱸᱥᱟᱹ ᱥᱩᱭᱟᱹ, ᱩᱭᱦᱟᱹᱨ ᱵᱷᱟᱵᱽᱱᱟ ᱢᱟ ᱞᱚ ᱛᱚᱨᱚᱡᱚᱜ ᱞᱟᱹᱠᱛᱤ ᱠᱟᱱᱟ᱾ ᱮᱱᱦᱚᱸ ᱢᱟᱹᱱᱢᱤ ᱟᱡᱟᱜ ᱞᱚᱵᱽ ᱞᱟᱞᱚᱪ ᱠᱷᱟᱹᱛᱤᱨ ᱫᱷᱟᱹᱨᱛᱤ ᱠᱚᱞᱮ ᱨᱮᱱᱟᱜ ᱫᱟᱨᱮ ᱱᱟᱹᱲᱤ ᱢᱟᱜ ᱴᱟᱺᱰᱤᱭᱮᱜᱼᱟ ᱟᱨ ᱟᱡ ᱛᱮᱜᱮ ᱟᱡᱟᱜ ᱥᱟᱦᱮᱫ ᱮ ᱴᱷᱟᱠᱮᱫᱮᱜᱼᱟ᱾ ᱛᱮᱦᱮᱧ ᱫᱷᱟᱹᱨᱛᱤ ᱯᱩᱨᱤ ᱨᱮ ᱠᱚᱨᱳᱱᱟ ᱟᱡᱟᱨ ᱱᱚᱝᱠᱟ ᱥᱚᱲᱚ ᱵᱚᱞᱚᱱ ᱨᱮᱱᱟᱜ ᱮᱛᱮᱫ ᱦᱚᱸ ᱱᱚᱣᱟ ᱠᱚᱜᱮ᱾ ᱩᱛᱱᱟᱹᱣ ᱧᱩᱛᱩᱢ ᱛᱮ ᱫᱷᱟᱹᱨᱛᱤ ᱯᱩᱨᱤ ᱨᱮᱱᱟᱜ ᱫᱟᱨᱮ ᱱᱟᱹᱲᱤ ᱢᱟᱹᱱᱢᱤ ᱡᱩᱫᱤ ᱢᱟᱜ ᱢᱟᱞᱚᱴᱟ, ᱱᱚᱣᱟ ᱦᱚᱭ ᱦᱤᱸᱥᱤᱫ ᱨᱮ ᱢᱮᱱᱟᱜ ᱠᱚ ᱧᱮᱞᱚᱜ ᱵᱟᱝ ᱧᱮᱞᱚᱜ ᱥᱟᱥᱟᱭ ᱛᱤᱡᱩ ᱦᱩᱛᱤᱡᱩ ᱫᱚ ᱫᱟᱨᱮ ᱱᱟᱹᱲᱤ ᱨᱮ ᱟᱥᱨᱟ ᱵᱟᱝ ᱧᱟᱢ ᱫᱟᱲᱮ ᱠᱷᱟᱹᱛᱤᱨ ᱟᱠᱚᱣᱟᱜ ᱡᱤᱭᱚᱱ ᱡᱤᱣᱤᱫᱚᱜ ᱞᱟᱹᱜᱤᱫ ᱢᱟᱹᱱᱢᱤ ᱡᱟᱱᱣᱟᱨ ᱴᱷᱮᱱ ᱠᱚ ᱟᱥᱨᱟ ᱡᱚᱝᱟ᱾ ᱟᱨ ᱵᱟᱹᱭ ᱵᱟᱹᱭ ᱛᱮ ᱢᱟᱹᱱᱢᱤ ᱵᱚᱱ ᱩᱡᱟᱹᱲ ᱢᱩᱪᱟᱹᱫᱚᱜᱼᱟ ᱱᱚᱣᱟ ᱫᱷᱟᱹᱨᱛᱤ ᱯᱩᱨᱤ ᱠᱷᱚᱱ᱾ ᱦᱳᱭ, ᱩᱛᱱᱟᱹᱣ ᱫᱚ ᱞᱟᱹᱠᱛᱤ ᱜᱮ, ᱤᱠᱷᱟᱹᱱ ᱟᱯᱱᱟᱨᱟᱜ ᱥᱟᱦᱮᱫ ᱛᱷᱩᱠᱟᱹᱢ ᱥᱟᱹᱨᱤ ᱠᱟᱛᱮ ᱫᱚ ᱵᱟᱝ᱾ ᱚᱱᱟᱛᱮ ᱫᱟᱜ ᱵᱚᱱ ᱫᱚᱦᱚᱭᱟ, ᱫᱟᱨᱮ ᱱᱟᱹᱲᱤ ᱵᱚᱱ ᱨᱚᱦᱚᱭᱟ, ᱫᱟᱜ ᱫᱟᱨᱮ ᱵᱚᱱ ᱨᱟᱠᱷᱟ ᱛᱚᱞ ᱫᱚᱦᱚᱭᱟ ᱟᱨ ᱱᱚᱣᱟ ᱨᱮᱱᱟᱜ ᱠᱟᱹᱦᱱᱤ ᱨᱟᱹᱦᱱᱤ ᱵᱚᱱ ᱚᱞ ᱫᱚᱦᱚᱭᱟ᱾ ᱱᱚᱣᱟ ᱵᱟᱸᱫᱽ ᱠᱷᱚᱱ ᱛᱤᱱᱟᱹᱝ ᱜᱟᱱ ᱫᱤᱱᱟᱹᱢ ᱵᱮᱵᱷᱟᱨᱚᱜ ᱫᱟᱜ ᱞᱤᱸᱜᱤᱱ ᱦᱚᱨ ᱫᱚ ᱱᱚᱜᱼᱚᱭ ᱱᱚᱝᱠᱟ ᱛᱟᱞᱟ ᱛᱟᱞᱟ ᱨᱮᱠᱚ ᱵᱚᱦᱚᱨ ᱟᱠᱟᱜᱼᱟ᱾ ᱱᱚᱣᱟ ᱫᱟᱜ ᱛᱮ ᱞᱟᱛᱟᱨ ᱯᱟᱦᱴᱟ ᱨᱮ ᱱᱟᱯᱟᱭ ᱪᱟᱥᱵᱟᱥ ᱦᱩᱭᱩᱜ ᱠᱟᱱᱟ᱾ ᱱᱚᱣᱟ ᱵᱟᱸᱫᱽ ᱨᱮᱱᱟᱜ ᱟᱲᱮ ᱫᱚ ᱱᱚᱜᱼᱚᱭ ᱱᱚᱝᱠᱟ ᱯᱷᱟᱨᱟᱠ ᱠᱷᱚᱱ ᱵᱚᱱ ᱧᱮᱞ ᱫᱟᱲᱮᱭᱟᱜᱼᱟ᱾ ᱱᱤᱛᱚᱜ ᱫᱚ ᱱᱚᱣᱟ ᱵᱟᱸᱫᱽ ᱨᱮᱱᱟᱜ ᱜᱮᱴ ᱥᱮ ᱢᱩᱬᱩᱫ ᱞᱤᱸᱜᱤᱱ ᱦᱚᱨ ᱵᱚᱱ ᱧᱮᱞᱟ᱾ ᱱᱚᱣᱟ ᱨᱮᱫᱚ ᱵᱟᱨᱭᱟ ᱜᱮᱴ ᱥᱮ ᱵᱟᱨᱭᱟ ᱥᱤᱞᱯᱤᱧ ᱢᱮᱱᱟᱜᱼᱟ᱾ ᱛᱤᱱ ᱡᱚᱦᱚᱜ ᱱᱚᱣᱟ ᱵᱟᱸᱫᱽ ᱫᱟᱜ ᱛᱮ ᱯᱮᱨᱮᱡ ᱠᱟᱛᱮ ᱯᱷᱩᱲᱚᱜ ᱞᱮᱠᱟ ᱧᱮᱞᱚᱜᱼᱟ, ᱚᱱᱟ ᱵᱮᱲᱟ ᱨᱮ ᱱᱚᱣᱟ ᱥᱤᱞᱯᱤᱧ ᱞᱟᱹᱠᱛᱤ ᱞᱮᱠᱟ ᱠᱚ ᱡᱷᱤᱡᱟ᱾ ᱱᱚᱣᱟ ᱫᱟᱜ ᱞᱤᱸᱜᱤᱱ ᱦᱚᱨ ᱫᱚ ᱱᱚᱝᱠᱟ ᱪᱟᱞᱟᱣ ᱟᱠᱟᱱᱟ ᱟᱨ ᱞᱟᱛᱟᱨ ᱯᱟᱦᱴᱟ ᱠᱷᱚᱱ ᱱᱚᱜᱼᱚᱭ ᱱᱚᱝᱠᱟ ᱛᱤᱱᱟᱹᱝ ᱥᱚᱨᱮᱥ, ᱛᱤᱱᱟᱹᱝ ᱢᱚᱡᱽ ᱜᱮ ᱧᱮᱞᱚᱜ ᱠᱟᱱᱟ᱾ ᱱᱚᱰᱮ ᱠᱷᱚᱱ ᱱᱤᱝᱠᱟᱹ ᱱᱟᱥᱮ ᱫᱷᱟᱨᱟ ᱫᱚ ᱫᱟᱜ ᱞᱤᱸᱜᱤ ᱨᱮᱜᱮ ᱛᱟᱦᱮᱱᱟ ᱟᱨ ᱢᱤᱫ ᱢᱩᱰᱩ ᱨᱮᱱᱟᱜ ᱢᱩᱬᱩᱫ ᱦᱚᱨ ᱫᱚ ᱱᱚᱰᱮ ᱠᱷᱚᱱ ᱜᱮ ᱮᱛᱚᱦᱚᱵ ᱠᱟᱛᱮ ᱞᱟᱛᱟᱨ ᱥᱮᱫ ᱞᱤᱸᱜᱤ ᱪᱟᱞᱟᱣ ᱟᱠᱟᱱᱟ᱾ ᱤᱱᱟᱹ ᱛᱟᱭᱚᱢ ᱱᱤᱭᱟᱹ ᱴᱚᱴᱷᱟ ᱨᱮᱱᱟᱜ ᱦᱟᱹᱞᱤ ᱦᱟᱹᱨᱭᱟᱹᱲ ᱚᱛ ᱦᱟᱥᱟ ᱵᱚᱱ ᱧᱮᱞᱟ᱾ ᱵᱤᱥᱟᱠᱷᱟᱯᱟᱴᱱᱟᱢ ᱨᱮᱫᱚ ᱵᱩᱨᱩ ᱰᱩᱝᱨᱤ ᱦᱚᱸ ᱟᱹᱰᱤ ᱜᱮ ᱢᱮᱱᱟᱜᱼᱟ᱾ ᱵᱩᱨᱩ ᱫᱷᱟᱥᱱᱟ ᱫᱷᱟᱨᱮ ᱠᱚᱛᱮ ᱦᱟᱹᱨᱭᱟᱹᱲ ᱜᱮᱠᱚ ᱪᱟᱥ ᱯᱮᱨᱮᱡ ᱠᱟᱜᱼᱟ᱾ ᱧᱮᱞ ᱡᱚᱝ ᱦᱚᱸ ᱞᱚᱵᱽ ᱜᱮ ᱧᱮᱞᱚᱜᱼᱟ᱾ ᱱᱚᱰᱮ ᱫᱚ ᱛᱟᱞᱮ ᱫᱟᱨᱮ ᱦᱚᱸ ᱟᱹᱰᱤ ᱡᱳᱨ ᱜᱮ ᱢᱮᱱᱟᱜᱼᱟ᱾ ᱠᱩᱪᱤ ᱛᱟᱞᱮ ᱨᱮᱱᱟᱜ ᱥᱚᱡᱚ ᱟᱹᱰᱤ ᱡᱳᱨ ᱠᱚ ᱡᱚᱢᱟ ᱟᱨ ᱛᱟᱞᱮ ᱴᱷᱟᱴᱟᱨ ᱥᱮ ᱥᱟᱠᱟᱢ ᱛᱮ ᱥᱟᱹᱲᱤᱢ ᱠᱚ ᱫᱟᱞᱚᱵᱟ᱾ ᱥᱟᱹᱲᱤᱢ ᱪᱟᱞ ᱜᱮ ᱚᱛ ᱫᱷᱟᱹᱵᱤᱡ ᱥᱮᱴᱮᱨ ᱠᱚᱜᱼᱟ᱾ ᱨᱮᱸᱜᱮᱡ ᱠᱷᱟᱹᱛᱤᱨ ᱫᱚ ᱵᱟᱝᱟ, ᱱᱚᱝᱠᱟ ᱵᱮᱱᱟᱣ ᱨᱮᱱᱟᱜ ᱮᱛᱮᱫ ᱦᱚᱸ ᱟᱹᱰᱤ ᱢᱚᱡᱽ ᱜᱮ᱾ ᱢᱟ ᱛᱚᱵᱮ, ᱛᱮᱦᱮᱧᱟᱜ ᱥᱟᱸᱜᱷᱟᱨ ᱥᱟᱶᱦᱮᱫ ᱥᱟᱛᱟᱢ ᱫᱚ ᱱᱚᱰᱮ ᱜᱮᱵᱚᱱ ᱢᱩᱪᱟᱹᱫᱟ᱾ ᱫᱟᱨᱟᱭ ᱫᱤᱱ ᱨᱮ ᱟᱨᱦᱚᱸ ᱱᱚᱝᱠᱟ ᱜᱮ ᱢᱤᱫ ᱱᱟᱣᱟ ᱥᱟᱸᱜᱷᱟᱨ ᱨᱮᱱᱟᱜ ᱥᱟᱶᱦᱮᱫ ᱥᱟᱛᱟᱢ ᱥᱟᱱᱟᱢ ᱠᱚᱛᱮ ᱵᱚ ᱥᱟᱸᱜᱷᱟᱨ ᱥᱟᱸᱜᱮᱭᱟ᱾ ᱢᱟ ᱛᱚᱵᱮ, ᱥᱟᱱᱟᱢ ᱠᱚᱜᱮ ᱢᱟᱹᱱ ᱯᱮᱨᱮᱡ ᱢᱟᱱᱚᱛ ᱜᱚᱰ᱾